जय मसीह की सबको। जय मसीह। आज का पवित्र वचन मत्ती रचित सुसमाचार और उसका 4 अध्याय और 17 आयत को हम देखेंगे। यहाँ पर क्या लिखा हुआ है, मेरा पत्नी पढ़ेगी, ᱤᱧ ᱵᱟᱹᱦᱩᱭ ᱯᱟᱲᱦᱟᱜᱼᱟ ᱱᱚᱣᱟ ᱯᱚᱵᱤᱛᱨᱚ ᱣᱟᱪᱚᱱ᱾ ᱛᱚᱭ ᱥᱩᱨᱩᱭᱟ᱾ उस समय यीशु ने प्रचार करना और यह कहना आरंभ किया, "मन फिराओ, क्योंकि स्वर्ग का राज निकट आया है।" ᱤᱥᱚᱨ ᱥᱟᱨᱦᱟᱜ ᱢᱟ᱾ ᱱᱚᱣᱟ ᱣᱟᱪᱚᱱ ᱦᱚᱛᱮ ᱛᱮ ᱱᱚᱰᱮ ᱵᱚᱱ ᱯᱟᱲᱦᱟᱜ ᱠᱟᱱᱟ, उस समय से यीशु प्रचार करना आरंभ किया, मन फिराओ, क्योंकि स्वर्ग का राज निकट है। उस समय से, किस समय से? जब यीशु मसीह ने नासरत को छोड़कर गलील में आया, ᱚᱱᱟ ᱥᱚᱢᱚᱭ ᱠᱷᱚᱱ ᱡᱤᱥᱩ ᱢᱟᱹᱥᱤ ᱫᱚ ᱯᱨᱚᱪᱟᱨᱮ ᱮᱦᱚᱵ ᱠᱮᱫᱟ᱾ ᱚᱸᱰᱮ ᱚᱞ ᱠᱟᱱᱟ 17 ᱠᱟᱹᱞᱤ ᱨᱮ, उस समय से यीशु प्रचार करना आरंभ किया। ᱪᱮᱫᱟᱜ ᱞᱟᱦᱟᱨᱮ ᱡᱟᱦᱟᱸ ᱨᱮ ᱛᱟᱦᱮᱸ ᱠᱟᱱᱟ ᱱᱟᱥᱨᱟᱛ ᱨᱮ, ᱚᱸᱰᱮ ᱫᱚ ᱩᱱᱤ ᱠᱚ ᱥᱟᱛᱟᱣᱫᱮ ᱠᱟᱱ ᱛᱟᱦᱮᱱᱟ᱾ ᱚᱱᱟ ᱤᱭᱟᱹᱛᱮ ᱚᱸᱰᱮ ᱫᱚ ᱵᱟᱹᱜᱤᱭᱮᱫᱟ ᱟᱨ ᱠᱟᱯᱷᱨᱩᱱᱟᱹᱦᱩᱢ ᱛᱮ ᱪᱟᱞᱟᱣᱱᱟ, ᱜᱟᱹᱞᱤᱞ ᱛᱮ᱾ ᱟᱨ ᱩᱱ ᱠᱷᱚᱱ ᱜᱮ ᱯᱨᱚᱪᱟᱨᱮ ᱮᱦᱚᱵ ᱠᱮᱫᱟ᱾ ᱪᱮᱫ ᱯᱨᱚᱪᱟᱨᱮ ᱮᱦᱚᱵ ᱠᱮᱫᱟ? ᱢᱮᱱᱫᱟᱭ, "मन फिराओ, क्योंकि स्वर्ग का राज निकट आया है।" ᱯᱮᱭᱟᱨᱚ, ᱛᱚ ᱢᱚᱱ ᱯᱷᱤᱨᱟᱣ, ᱢᱚᱱᱮ ᱯᱷᱮᱨᱟᱣ ᱞᱟᱹᱜᱤᱫ ᱮ ᱯᱨᱚᱪᱟᱨ ᱫᱟ ᱡᱤᱥᱩ ᱢᱟᱹᱥᱤ᱾ ᱱᱚᱣᱟ ᱠᱷᱚᱱ ᱞᱟᱦᱟᱨᱮ ᱭᱩᱦᱟᱱᱱᱟ ᱵᱟᱯᱛᱤᱥᱢᱟ ᱫᱮᱱᱮ ᱣᱟᱞᱟ ᱦᱚᱸᱭ ᱯᱨᱚᱪᱟᱨᱮᱫ ᱠᱟᱱ ᱛᱟᱦᱮᱱᱟ, "ᱢᱚᱱᱮ ᱯᱷᱮᱨᱟᱣ ᱯᱮ, ᱢᱚᱱᱮ ᱯᱷᱮᱨᱟᱣ ᱯᱮ᱾" ᱤᱥᱚᱨ ᱵᱟᱵᱟ ᱟᱵᱚ ᱱᱚᱣᱟ ᱢᱚᱱᱮ ᱚᱱᱛᱚᱨᱮ ᱮᱢ ᱠᱟᱜ ᱵᱚᱱᱟ, ᱞᱮᱠᱤᱱ ᱢᱟᱱᱩᱥ ᱱᱚᱣᱟ ᱢᱚᱱᱮ ᱚᱱᱛᱚᱨ ᱨᱮ ᱟᱭᱢᱟ ᱞᱮᱠᱟᱱᱟᱜ ᱵᱟᱹᱲᱤᱡᱟᱜ ᱦᱩᱫᱤᱥ, ᱵᱟᱹᱲᱤᱡᱟᱜ ᱵᱤᱪᱟᱹᱨ, ᱵᱟᱹᱲᱤᱡᱟᱜ ᱨᱚᱲ, ᱮᱢᱟᱱ ᱛᱮᱱᱟᱜ ᱦᱤᱨᱠᱷᱟᱹ ᱯᱟᱨᱠᱷᱟᱣᱟᱜ ᱠᱚ ᱯᱮᱨᱮᱡ ᱠᱟᱛᱮ ᱠᱚ ᱫᱚᱦᱚ ᱟᱠᱟᱫᱟ᱾ ᱡᱟᱦᱟᱸᱴᱟᱜ ᱵᱮᱵᱩᱡᱽ ᱜᱮᱭᱟ, ᱵᱟᱹᱲᱤᱡ ᱜᱮᱭᱟ, ᱡᱟᱦᱟᱸᱴᱟᱜ ᱤᱥᱚᱨ ᱥᱟᱢᱟᱝ ᱨᱮ, ᱚᱠᱟᱴᱟᱜ ᱢᱟᱱᱣᱟ ᱥᱟᱢᱟᱝ ᱨᱮ ᱡᱚ ᱵᱟᱹᱲᱤᱡ ᱜᱮᱭᱟ, ᱦᱤᱨᱠᱷᱟᱹ ᱜᱮᱭᱟ, ᱦᱚᱲ ᱠᱚ ᱵᱷᱚᱸᱰᱚᱜ ᱠᱟᱱᱟ, ᱦᱚᱲ ᱠᱚ ᱵᱟᱹᱲᱤᱡᱚᱜ ᱠᱟᱱᱟ, ᱥᱚᱢᱟᱡᱽ ᱵᱟᱹᱲᱤᱡᱚᱜ ᱠᱟᱱᱟ, ᱜᱷᱟᱨᱚᱸᱡᱽ ᱵᱟᱹᱲᱤᱡᱚᱜ ᱠᱟᱱᱟ, ᱟᱠᱚᱣᱟᱜ ᱡᱤᱵᱚᱱ ᱦᱚᱸ ᱵᱟᱹᱲᱤᱡᱚᱜ ᱠᱟᱱᱟ, ᱟᱠᱚᱣᱟᱜ ᱦᱚᱲᱢᱚ ᱦᱚᱸ ᱵᱟᱹᱲᱤᱡᱚᱜ ᱠᱟᱱᱟ᱾ ᱚᱱᱟᱛᱮ ᱯᱨᱚᱵᱷᱩ ᱡᱤᱥᱩ ᱢᱟᱹᱥᱤᱭᱮ ᱢᱮᱛᱟ ᱠᱚ ᱠᱟᱱᱟ, "ᱢᱚᱱ ᱠᱚ ᱯᱷᱮᱨᱟᱣ, ᱢᱚᱱᱮ ᱟᱹᱪᱩᱨ ᱛᱟᱯᱮ᱾ ᱟᱨ ᱱᱚᱣᱟ ᱢᱚᱱᱮ ᱨᱮ ᱪᱮᱫ ᱠᱚ ᱯᱮᱨᱮᱡ ᱠᱟᱱᱟ, ᱚᱱᱟ ᱵᱟᱠᱷᱨᱟ ᱛᱮ ᱱᱚᱰᱮ ᱚᱞ ᱠᱟᱱᱟ, ᱵᱚᱱ ᱯᱟᱲᱦᱟᱣᱟ ᱢᱟᱹᱛᱤ ᱨᱤᱪᱤᱛ ᱥᱩᱥᱚᱢᱟᱪᱟᱨ ᱟᱨ ᱚᱱᱟ 15 ᱚᱫᱷᱭᱟᱭ ᱨᱮᱱᱟᱜ 17 ᱠᱟᱹᱞᱤ ᱠᱷᱚᱱ 20 ᱠᱟᱹᱞᱤ ᱦᱟᱹᱵᱤᱡ ᱤᱧ ᱵᱳᱭ ᱯᱟᱲᱦᱟᱣᱟ᱾ ᱚᱸᱰᱮ ᱱᱚᱝᱠᱟ ᱚᱞ ᱠᱟᱱᱟ, क्या तुम नहीं जानते कि जो कुछ मुंह में जाता, वो पेट में पड़ता है और संडास से निकल जाता है? पर जो कुछ मुंह से निकलता है, वो मन से निकलता है और वही मनुष्य को अशुद्ध करता है। क्योंकि बुरे विचार, हत्या, परस्त्रीगमन, व्यभिचार, चोरी, झूठी गवाही और निंदा मन ही से निकलती है। यही है जो मनुष्य को अशुद्ध करती है। ᱛᱚ ᱱᱚᱰᱮ ᱵᱚᱱ ᱯᱟᱲᱦᱟᱜ ᱠᱟᱱᱟ, ᱢᱚᱱᱮ ᱨᱮ ᱪᱮᱫ ᱠᱚ ᱯᱮᱨᱮᱡ ᱟᱠᱟᱱᱟ, ᱢᱟᱱᱣᱟ ᱪᱮᱫ ᱠᱚ ᱯᱮᱨᱮᱡ ᱠᱟᱫᱟ ᱢᱚᱱᱮ ᱨᱮ᱾ ᱵᱚᱭᱦᱟ ᱢᱤᱥᱨᱟ ᱠᱚ, ᱢᱚᱱᱮ ᱨᱮ ᱛᱤᱱᱟᱹᱜ ᱵᱟᱹᱲᱤᱡᱟᱜ, ᱛᱤᱱᱟᱹᱜ ᱦᱤᱨᱠᱷᱟᱹᱣᱟᱜ ᱱᱚᱰᱮ ᱯᱮᱨᱮᱡ ᱪᱟᱵᱟᱣ ᱟᱠᱟᱱᱟ᱾ ᱢᱟᱱᱣᱟ ᱢᱟ ᱢᱚᱡᱽ ᱢᱚᱡᱽ ᱡᱚᱡᱚᱢ ᱥᱟᱱᱟᱭᱮᱫ ᱠᱚᱣᱟ, ᱢᱚᱡᱽ ᱢᱚᱡᱽ ᱦᱚᱨᱚᱜ ᱵᱟᱸᱫᱮᱜ ᱥᱟᱱᱟᱭᱮᱫ ᱠᱚᱣᱟ, ᱢᱮᱱᱠᱷᱟᱱ ᱠᱟ ᱵᱷᱤᱛᱨᱤ ᱨᱮ ᱢᱮᱱᱟᱜ ᱦᱤᱨᱠᱷᱟᱹᱣᱟᱜ, ᱠᱟᱴᱟᱜ ᱢᱮᱱᱟᱜ ᱦᱤᱨᱠᱷᱟᱹᱣᱟᱜ ᱵᱟᱹᱲᱤᱡᱟᱜ, ᱚᱱᱟ ᱫᱚ ᱥᱟᱯᱷᱟ ᱫᱚ ᱵᱟᱠᱚ ᱢᱮᱱᱫᱟ᱾ ᱪᱮᱫ ᱞᱮᱠᱟᱛᱮ ᱥᱟᱯᱷᱟᱜᱼᱟ ᱢᱮᱱᱛᱮ, ᱚᱱᱟ ᱢᱚᱱᱮ ᱚᱱᱛᱚᱨ ᱥᱟᱯᱷᱟᱜᱼᱟ ᱢᱮᱱᱛᱮ, ᱚᱱᱟ ᱫᱚ ᱵᱟᱠᱚ ᱯᱮᱨᱮᱡ ᱮᱫᱟ᱾ ᱤᱥᱚᱨ ᱵᱟᱵᱟ ᱱᱚᱣᱟ ᱢᱚᱱᱮᱭ ᱮᱢ ᱠᱟᱜ ᱵᱚᱱᱟ ᱥᱟᱯᱷᱟᱭ ᱞᱟᱹᱜᱤᱫ, ᱢᱚᱡᱽ ᱨᱚᱲ ᱞᱟᱹᱜᱤᱫ, ᱢᱚᱡᱽ ᱵᱮᱵᱚᱦᱟᱨ ᱞᱟᱹᱜᱤᱫ, ᱢᱚᱡᱽ ᱟᱫᱚᱨ ᱥᱚᱢᱢᱟᱱ ᱠᱚ ᱞᱟᱹᱜᱤᱫ, ᱮᱴᱟᱜ ᱦᱚᱲ ᱢᱚᱡᱽ ᱵᱷᱟᱹᱞᱟᱹᱭ ᱠᱚ ᱞᱟᱹᱜᱤᱫ᱾ ᱱᱚᱣᱟ ᱢᱚᱱᱮ ᱚᱱᱛᱚᱨ ᱚᱱᱟᱛᱮ ᱮᱢ ᱠᱟᱜ ᱵᱚᱱᱟ᱾ ᱢᱮᱱᱠᱷᱟᱱ ᱱᱚᱣᱟ ᱢᱚᱱᱮ ᱚᱱᱛᱚᱨ ᱨᱮ ᱛᱤᱱᱟᱹᱜ ᱜᱟᱱᱫᱟᱣᱟᱜ, ᱛᱤᱱᱟᱹᱜ ᱦᱤᱨᱠᱷᱟᱹᱣᱟᱜ ᱯᱮᱨᱮᱡ ᱪᱟᱵᱟᱣ ᱠᱟᱱᱟ ᱱᱚᱣᱟ ᱢᱚᱱᱮ ᱚᱱᱛᱚᱨ ᱨᱮ, ᱚᱸᱰᱮ ᱵᱚᱱ ᱯᱟᱲᱦᱟᱣ ᱫᱟᱲᱮᱭᱟᱜ ᱠᱟᱱᱟ᱾ ᱟᱢ ᱫᱚ ᱦᱚᱲᱢᱚ ᱢᱚᱡᱽ ᱵᱮᱱᱟᱣ ᱞᱟᱹᱜᱤᱫ ᱛᱮ ᱢᱚᱡᱽ ᱢᱚᱡᱽ ᱯᱷᱟᱞ ᱯᱷᱚᱞ ᱠᱚ, ᱛᱚᱣᱟ ᱠᱚ, ᱫᱟᱦᱮ ᱠᱚᱢ ᱡᱚᱢ ᱫᱟ, ᱧᱩᱭ ᱫᱟ, ᱛᱟᱠᱤ ᱤᱧᱟᱹᱜ ᱦᱚᱲᱢᱚ ᱢᱚᱡᱽ ᱛᱮ ᱛᱟᱦᱮᱱ, ᱪᱮᱦᱨᱟ ᱢᱚᱡᱽ ᱛᱮ ᱛᱟᱦᱮᱱ, ᱚᱱᱟ ᱞᱟᱹᱜᱤᱫ ᱫᱚᱢ ᱡᱚᱢ ᱫᱟ᱾ ᱢᱮᱱᱠᱷᱟᱱ ᱚᱠᱟᱴᱟᱜ ᱟᱢᱟᱜ ᱡᱤᱵᱚᱱ ᱥᱩᱫᱷᱟᱹᱨᱚᱜᱼᱟ, ᱚᱠᱟᱴᱟᱜ ᱢᱚᱱᱮ ᱚᱱᱛᱚᱨ ᱥᱩᱫᱷᱟᱹᱨᱚᱜ ᱛᱟᱢᱟ, ᱚᱠᱟᱴᱟᱜ ᱟᱢᱟᱜ ᱪᱟᱞ ᱪᱚᱞᱚᱱ ᱥᱩᱫᱷᱟᱹᱨᱚᱜ ᱛᱟᱢᱟ, ᱚᱠᱟᱴᱟᱜ ᱟᱢᱟᱜ ᱦᱩᱫᱤᱥ ᱵᱤᱪᱟᱹᱨ ᱠᱚ ᱢᱚᱡᱚᱜ ᱛᱟᱢᱟ, ᱚᱱᱟ ᱞᱟᱹᱜᱤᱫ ᱫᱚ ᱚᱱᱟ ᱫᱚ ᱵᱟᱢ ᱟᱫᱮᱨ ᱡᱚᱝ ᱠᱟᱱᱟ, ᱚᱱᱟ ᱫᱚ ᱵᱟᱢ ᱥᱚᱢᱵᱚᱭᱮᱫ ᱠᱟᱱᱟ᱾ ᱱᱚᱰᱮ ᱚᱱᱟᱛᱮ ᱯᱮᱨᱮᱡ ᱪᱟᱵᱟᱣ ᱠᱟᱱᱟ ᱚᱱᱟ ᱦᱤᱨᱠᱷᱟᱹᱣᱟᱜ ᱛᱮ, ᱚᱠᱟᱴᱟᱜ ᱤᱥᱚᱨ ᱵᱟᱵᱟ ᱥᱤᱥᱤᱨᱡᱟᱹᱣᱤᱡ ᱮ ᱮᱢ ᱠᱟᱜ ᱵᱚᱱᱟ ᱢᱚᱱᱮ ᱚᱱᱛᱚᱨ, ᱚᱱᱟ ᱦᱤᱨᱠᱷᱟᱹ ᱛᱮᱢ ᱯᱮᱨᱮᱡ ᱪᱟᱵᱟᱣ ᱠᱟᱫᱟ᱾ ᱚᱸᱰᱮᱢ ᱯᱟᱲᱦᱟᱜ ᱠᱟᱱᱟ 17 ᱠᱟᱹᱞᱤ ᱠᱷᱚᱱ 20 ᱠᱟᱹᱞᱤ ᱦᱟᱹᱵᱤᱡ, ᱡᱮ ᱚᱞ ᱠᱟᱱᱟ, क्या नहीं समझते कि जो कुछ मुंह में जाता है वह पेट में पड़ता है और संडास निकलता है? ᱡᱟᱦᱟᱸᱴᱟᱜ ᱵᱚᱱ ᱡᱚᱢᱮᱫ ᱠᱟᱱᱟ, ᱚᱱᱟ ᱫᱚ ᱛᱟᱭᱱᱚᱢ ᱥᱮᱫ ᱠᱷᱚᱱ ᱩᱰᱩᱠᱚᱜ ᱠᱟᱱ ᱛᱟᱵᱚᱱᱟ, ᱚᱱᱟ ᱛᱮᱫᱚ ᱦᱚᱲ ᱫᱚ ᱵᱟᱠᱚ ᱵᱷᱚᱸᱰᱚᱜ ᱠᱟᱱᱟ ᱡᱟᱦᱟᱱᱟᱜ ᱡᱚᱢ ᱧᱩ ᱛᱮ᱾ ᱢᱮᱱᱠᱷᱟᱱ ᱚᱠᱟᱴᱟᱜ ᱢᱚᱪᱟ ᱠᱷᱚᱱ ᱩᱰᱩᱠ ᱠᱟᱱᱟ, ᱵᱷᱤᱛᱨᱤ ᱠᱷᱚᱱ ᱩᱰᱩᱠᱚᱜ ᱠᱟᱱᱟ, ᱢᱚᱱᱮ ᱚᱱᱛᱚᱨ ᱠᱷᱚᱱ, ᱚᱱᱟᱴᱟᱜ ᱛᱮᱜᱮ ᱦᱚᱲ ᱫᱚᱠᱚ ᱵᱟᱹᱲᱤᱡᱚᱜ ᱠᱟᱱᱟ, ᱵᱷᱚᱸᱰᱚᱜ ᱠᱟᱱᱟ ᱠᱚ᱾ ᱟᱨ ᱩᱱᱠᱩᱣᱟᱜ ᱡᱤᱵᱚᱱ ᱦᱚᱸᱠᱚ ᱵᱟᱹᱲᱤᱡ ᱮᱫ ᱛᱟᱠᱚᱣᱟ ᱟᱨ ᱥᱚᱢᱟᱡᱽ ᱦᱚᱸᱠᱚ ᱵᱟᱹᱲᱤᱡ ᱮᱫᱟ, ᱜᱷᱟᱨᱚᱸᱡᱽ ᱦᱚᱸᱠᱚ ᱵᱟᱹᱲᱤᱡ ᱮᱫᱟ᱾ ᱚᱞ ᱠᱟᱱᱟ, पर जो कुछ मुंह से निकलता है वह मन से निकलता है। ᱟᱨ ᱪᱮᱫ ᱠᱚ ᱩᱰᱩᱠᱚᱜ ᱠᱟᱱᱟ ᱢᱚᱱᱮ ᱚᱱᱛᱚᱨ ᱠᱷᱚᱱ, वही मनुष्य को अशुद्ध करता है। ᱚᱱᱟ ᱛᱮᱜᱮ ᱢᱟᱱᱣᱟ ᱫᱚᱠᱚ ᱵᱷᱚᱸᱰᱚᱜ ᱠᱟᱱᱟ, ᱚᱥᱩᱫᱷᱚᱜ ᱠᱟᱱᱟ ᱠᱚ, ᱵᱮᱢᱟᱱᱚᱛᱚᱜ ᱠᱟᱱᱟ ᱠᱚ᱾ क्योंकि कुचिंता, कुचिंता मतलब ᱦᱤᱨᱠᱷᱟᱹᱣᱟᱜ ᱦᱩᱫᱤᱥ, हत्या मतलब ᱠᱷᱩᱱᱤ, ᱟᱨ परस्त्रीगमन ᱵᱚᱞᱮ ᱥᱛᱨᱤ ᱥᱛᱨᱤ ᱨᱮ ᱠᱚ ᱵᱷᱟᱵᱤᱪᱟᱨ ᱫᱟ, ᱞᱟᱴ ᱜᱩᱴᱤ ᱫᱟ ᱠᱚ, ᱵᱷᱟᱵᱤᱪᱟᱨ᱾ ᱢᱤᱫᱴᱮᱱ ᱵᱷᱟᱵᱤᱪᱟᱨ ᱵᱚᱞᱮ ᱛᱚ ᱟᱯᱱᱟᱨ ᱵᱟᱹᱦᱩ ᱵᱟᱹᱜᱤ ᱠᱟᱛᱮ ᱮᱴᱟᱜ ᱟᱭᱳ ᱥᱟᱶᱛᱮᱢ ᱜᱤᱛᱤᱡ ᱠᱟᱱᱟ, ᱭᱟ ᱟᱯᱱᱟᱨ ᱡᱟᱶᱟᱭ ᱵᱟᱹᱜᱤ ᱠᱟᱛᱮ ᱮᱴᱟᱜ ᱡᱟᱶᱟᱭ ᱥᱟᱶᱛᱮᱢ ᱜᱤᱛᱤᱡ ᱠᱟᱱᱟ, ᱵᱷᱟᱵᱤᱪᱟᱨ᱾ चोरी, ᱡᱟᱦᱟᱸᱭ ᱠᱩᱢᱵᱽᱲᱩᱭᱮᱫ ᱠᱟᱱᱟ, झूठी गवाही, ᱮᱲᱮᱭᱟᱜ ᱜᱚᱣᱟᱢ ᱮᱢ ᱫᱟ, निंदा, ᱚᱞ ᱠᱟᱱᱟ, निंदा मन ही से निकलता। ᱱᱤᱱᱫᱟ ᱢᱚᱛᱞᱚᱵ ᱮᱴᱟᱜ ᱦᱚᱲᱮᱢ ᱱᱤᱱᱫᱟᱭᱮᱫᱮ ᱠᱟᱱᱟ, ᱵᱚᱞᱮᱢ ᱵᱮᱢᱟᱱᱚᱛ ᱫᱮ ᱠᱟᱱᱟ, ᱥᱮ ᱱᱚᱝᱠᱟᱱᱟᱜ ᱚᱱᱟ ᱱᱚᱰᱮ ᱚᱞ ᱠᱟᱱᱟ, निंदा मन ही से निकलती है, यही जो मनुष्य को अशुद्ध करती है। ᱛᱚ ᱱᱚᱰᱮ ᱵᱚᱱ ᱯᱟᱲᱦᱟᱜ ᱠᱟᱱᱟ, ᱢᱚᱱᱮ ᱚᱱᱛᱚᱨ ᱨᱮ ᱪᱮᱫ ᱯᱮᱨᱮᱡ ᱠᱟᱱᱟ᱾ ᱟᱢ ᱢᱚᱱᱮ ᱵᱷᱤᱛᱨᱤ ᱨᱮ ᱡᱚ ᱯᱮᱨᱮᱡ ᱠᱟᱱ ᱛᱟᱢᱟ, ᱚᱱᱟ ᱫᱚ ᱵᱟᱢ ᱥᱟᱯᱷᱟᱭᱮᱫᱟ᱾ ᱟᱨ ᱪᱮᱠᱟᱛᱮ ᱚᱱᱟ ᱢᱚᱱᱮ ᱚᱱᱛᱚᱨ, ᱚᱱᱛᱚᱨ ᱢᱟᱱᱮ ᱥᱟᱯᱷᱟᱜ ᱛᱟᱢᱟ, ᱥᱚᱱᱚᱛᱚᱜ ᱛᱟᱢᱟ, ᱥᱩᱫᱷᱟᱹᱨᱚᱜ ᱛᱟᱢᱟ, ᱚᱱᱟ ᱫᱚ ᱵᱟᱢ ᱠᱩᱨᱩᱢᱩᱴᱩᱭᱮᱫᱟ᱾ ᱢᱮᱱᱠᱷᱟᱱ ᱚᱱᱟ ᱞᱟᱡ ᱨᱮᱢ ᱯᱮᱨᱮᱡ ᱟᱠᱟᱱ ᱵᱟᱦᱨᱮ ᱠᱷᱚᱡ ᱢᱚᱡᱽ ᱢᱚᱡᱽ ᱯᱷᱚᱞ, ᱫᱟᱦᱮ ᱠᱚ, ᱢᱚᱡᱽ ᱢᱚᱡᱽ ᱩᱛᱩ ᱫᱟᱠᱟᱢ ᱡᱚᱢ ᱫᱟ, ᱡᱮᱢᱚᱱ ᱤᱧᱟᱹᱜ ᱦᱚᱲᱢᱚ ᱢᱚᱡᱽ ᱪᱮ ᱪᱮᱴᱷᱟ ᱯᱩᱴᱷᱟᱹ ᱛᱟᱦᱮᱱ᱾ ᱮᱱᱠᱷᱟᱱ ᱵᱷᱤᱛᱨᱤ ᱨᱮᱢᱟ ᱦᱤᱨᱠᱷᱟᱹ ᱛᱮ ᱯᱮᱨᱮᱡ ᱟᱠᱟᱱᱟ, ᱥᱮᱭᱟ ᱛᱮ ᱯᱮᱨᱮᱡ ᱟᱠᱟᱱᱟ, ᱜᱷᱤᱨᱱᱟ ᱛᱮ ᱯᱮᱨᱮᱡ ᱟᱠᱟᱱᱟ, ᱚᱱᱟ ᱫᱚ ᱵᱟᱢ ᱥᱟᱯᱷᱟᱭᱮᱫᱟ᱾ ᱤᱥᱚᱨ ᱵᱟ ᱚᱱᱟᱜᱮ ᱚᱱᱟᱛᱮ ᱢᱮᱛᱟᱵᱚᱱ ᱠᱟᱱᱟ ᱱᱚᱰᱮ, ᱩᱱᱤ ᱡᱤᱥᱩ ᱢᱟᱹᱥᱤ ᱯᱨᱚᱪᱟᱨᱮᱫ ᱠᱟᱱ ᱛᱟᱵᱚᱱᱟ, ᱢᱮᱱᱫᱟᱭ ᱢᱚᱱ ᱯᱷᱮᱨᱟᱣ᱾ ᱯᱟᱦᱞᱮ ᱢᱚᱱᱮ ᱥᱟᱯᱷᱟᱭ ᱞᱟᱦᱟᱭ ᱛᱟᱢ ᱢᱮ, ᱯᱟᱦᱞᱮ ᱢᱚᱱᱮ ᱥᱟᱯᱷᱟ ᱞᱟᱦᱟᱭ ᱛᱟᱢ, ᱩᱥᱠᱮ ᱵᱟᱫ ᱥᱟᱱᱟᱢ ᱥᱟᱯᱷᱟᱜ ᱛᱟᱢᱟ᱾ ᱵᱷᱤᱛᱨᱤ ᱦᱚᱸ, ᱵᱟᱦᱨᱮ ᱦᱚᱸ, ᱪᱟᱹᱞ ᱦᱚᱸ, ᱪᱚᱞᱚᱱ ᱦᱚᱸ, ᱥᱟᱱᱟᱢᱟᱜ ᱥᱟᱯᱷᱟᱜ ᱛᱟᱢᱟ᱾ ᱜᱷᱟᱨᱚᱸᱡᱽ ᱦᱚᱸ ᱥᱚᱢᱟᱡᱽ ᱦᱚᱸ, ᱥᱟᱱᱟᱢ ᱥᱟᱯᱷᱟᱜᱼᱟ᱾ ᱤᱥᱚᱨ ᱵᱟ ᱱᱚᱣᱟ ᱜᱮ ᱪᱟᱦᱟᱣ ᱠᱟᱱᱟ, ᱯᱟᱦᱞᱮ ᱢᱚᱱᱮ ᱵᱚᱱ ᱯᱷᱮᱨᱟᱣᱟ, ᱢᱚᱱᱮ ᱵᱚᱱ ᱥᱟᱯᱷᱟᱭ ᱛᱟᱵᱚᱱᱟ᱾ ᱱᱚᱣᱟ ᱣᱟᱪᱚᱱ ᱦᱚᱛᱮ ᱛᱮ ᱤᱥᱚᱨ ᱵᱟᱵᱟ ᱢᱟᱱ ᱟᱨ ᱢᱚᱦᱤᱢᱟ ᱧᱟᱢ᱾ ᱡᱚᱛᱚ ᱠᱚ ᱡᱤᱥᱩ ᱢᱟᱨᱟᱝ᱾